ᱪᱟᱦᱮ ᱚᱸᱰᱮ ᱵᱟᱭᱤᱠ ᱛᱮ ᱪᱮ ᱥᱟᱭᱠᱮᱞ ᱛᱮ, ᱚᱱᱟ ᱫᱚ ᱟᱞᱟᱜᱽ ᱠᱟᱛᱷᱟ ᱠᱟᱱᱟ᱾ ᱟᱨ ᱢᱮᱱᱠᱷᱟᱱ ᱡᱚᱛᱚ ᱟᱹᱛᱩ ᱨᱮ ᱱᱚᱣᱟ ᱧᱮᱞ ᱧᱟᱢ ᱦᱚᱪᱚ ᱦᱩᱭᱩᱜᱼᱟ᱾ ᱟᱨ ᱚᱫᱷᱤᱠᱟᱝᱥᱚ ᱦᱚᱲ ᱢᱮᱡᱤᱠ ᱫᱩᱱᱤᱭᱟᱹ ᱨᱮᱜᱮ ᱟᱵᱚ ᱨᱮᱱ ᱦᱚᱲ ᱢᱮᱱᱟᱜ ᱠᱚᱣᱟ ᱠᱤ ᱦᱟᱺᱰᱤ ᱴᱩᱠᱩᱡ ᱨᱮᱠᱚ ᱛᱷᱟᱹᱞᱤ ᱟᱠᱟᱱᱟ, ᱢᱮᱱᱠᱷᱟᱱ ᱡᱮ ᱜᱚᱢᱠᱮ ᱥᱟᱞᱠᱷᱟᱱ ᱢᱩᱨᱢᱩ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱦᱚᱸᱭ ᱢᱮᱱᱮᱫᱼᱟ ᱠᱤ 15 ᱠᱨᱳᱲ ᱟᱹᱫᱤᱵᱟᱹᱥᱤ ᱟᱵᱚ ᱡᱟᱦᱮᱨ ᱛᱷᱟᱱ, ᱢᱟᱹᱡᱷᱤ ᱛᱷᱟᱱ ᱨᱮᱵᱚ ᱵᱚᱸᱜᱟ ᱵᱩᱨᱩᱜ ᱠᱟᱱᱟ, ᱟᱵᱚᱣᱟᱜ ᱡᱩᱫᱤ ᱫᱷᱚᱨᱚᱢ ᱛᱷᱟᱱ ᱜᱮ ᱵᱟᱭ ᱵᱟᱧᱪᱟᱜᱼᱟ ᱠᱤ ᱡᱟᱦᱮᱨ ᱜᱟᱲ ᱜᱮ ᱵᱟᱭ ᱵᱟᱧᱪᱟᱜᱼᱟ, ᱤᱱᱟᱹ ᱠᱷᱟᱱ ᱟᱵᱚ ᱫᱚ ᱡᱟᱱᱣᱟᱨ ᱵᱚᱨᱟᱵᱚᱨ ᱪᱮ ᱵᱟᱝᱢᱟ ᱢᱤᱫ ᱞᱮᱠᱟᱛᱮ ᱟᱵᱚᱣᱟᱜ ᱫᱚ ᱠᱳᱱᱳ ᱵᱷᱮᱞᱩ ᱜᱮ ᱵᱟᱝ ᱛᱟᱦᱮᱱᱟ᱾ ᱚᱠᱟ ᱡᱚᱦᱚᱜ ᱫᱚ ᱠᱷᱨᱤᱥᱴᱤᱭᱟᱱ ᱥᱮᱫ ᱦᱚᱸ ᱥᱚᱸᱜᱮ ᱠᱚ ᱪᱟᱞᱟᱜ ᱠᱟᱱᱟ, ᱚᱱᱟ ᱠᱟᱨᱚᱱ ᱛᱮ ᱦᱤᱱᱫᱩ ᱨᱮᱦᱚᱸ ᱚᱞᱨᱮᱰᱤ ᱠᱚ ᱚᱞ ᱟᱠᱟᱫ ᱵᱚᱱᱟ᱾ ᱟᱫᱚ ᱱᱚᱜᱼᱚ ᱱᱚᱝᱠᱟ ᱦᱟᱞᱚᱛ ᱪᱟᱞᱟᱜ ᱠᱟᱱᱟ, ᱡᱟᱦᱟᱸ ᱠᱤ ᱜᱚᱢᱠᱮ ᱛᱤᱠᱤᱱ 2008-9 ᱢᱚᱥᱤᱦᱟ ᱨᱮ ᱠᱤ 7-8 ᱜᱟᱱ ᱨᱮ ᱠᱤᱱ ᱢᱮᱱ ᱞᱟᱜᱼᱟ ᱡᱟᱦᱟᱸ ᱠᱟᱛᱷᱟ, ᱚᱱᱟ ᱠᱟᱛᱷᱟ ᱱᱤᱛᱚᱜ ᱧᱮᱞ ᱧᱟᱢᱚᱜ ᱠᱟᱱᱟ ᱡᱮ ᱟᱵᱚᱣᱟᱜ ᱫᱷᱚᱨᱚᱢ ᱠᱳᱰ ᱡᱩᱫᱤ ᱵᱟᱵᱚᱱ ᱧᱟᱢᱟ, ᱤᱱᱟᱹᱠᱷᱟᱱ ᱥᱟᱸᱜᱮ ᱦᱚᱲ ᱠᱚ ᱠᱷᱨᱤᱥᱴᱤᱭᱟᱱᱚᱜᱼᱟ, ᱡᱳᱨ ᱡᱩᱞᱩᱢ ᱠᱚ ᱠᱷᱨᱤᱥᱴᱤᱭᱟᱱᱚᱜᱼᱟ᱾ ᱟᱨ ᱚᱱᱠᱟ ᱜᱮ ᱠᱷᱨᱤᱥᱴᱤᱭᱟᱱ ᱵᱟᱞᱟ ᱠᱚ ᱞᱟᱞᱚᱪ ᱠᱚ ᱮᱢᱟ ᱠᱚ ᱠᱟᱱᱟ ᱠᱤ ᱟᱢ ᱫᱮᱞᱟ ᱟᱞᱮ ᱥᱟᱞᱟᱜ ᱢᱮᱥᱟ ᱞᱮᱱᱠᱷᱟᱱ ᱨᱩᱣᱟᱹ ᱦᱟᱹᱥᱩ ᱦᱮᱱᱛᱮᱱ ᱵᱟᱝ ᱦᱩᱭᱩᱜᱼᱟ᱾ ᱡᱮ ᱦᱤᱱᱫᱩ ᱫᱷᱚᱨᱚᱢ ᱨᱮ ᱨᱩᱣᱟᱹ ᱵᱟᱹᱱᱩᱜᱼᱟ, ᱪᱮ ᱠᱷᱨᱤᱥᱴᱤᱭᱟᱱ ᱫᱷᱚᱨᱚᱢ ᱨᱮ, ᱪᱮ ᱵᱟᱹᱠᱤ ᱡᱟᱦᱟᱸ ᱫᱷᱚᱨᱚᱢ ᱢᱮᱱᱟᱜᱼᱟ, ᱡᱟᱦᱟᱸ ᱠᱤ ᱪᱷᱚᱴᱤ ᱫᱷᱚᱨᱚᱢ ᱡᱟᱦᱟᱸ ᱢᱟᱱᱭᱚᱛᱟᱭ ᱧᱟᱢ ᱟᱠᱟᱫᱼᱟ, ᱡᱚᱛᱚ ᱫᱷᱚᱨᱚᱢ ᱨᱮᱜᱮ ᱨᱩᱣᱟᱹ ᱢᱮᱱᱟᱜᱼᱟ᱾ ᱢᱮᱱᱠᱷᱟᱱ ᱩᱱᱠᱩ ᱫᱚ ᱫᱷᱚᱨᱚᱢ ᱧᱩᱛᱩᱢ ᱛᱮ ᱨᱩᱢᱩᱜ ᱵᱩᱨᱩ ᱰᱟᱸᱰᱚᱢ ᱵᱟᱨᱚᱱ ᱞᱮᱠᱟᱱᱟᱜ ᱡᱮ ᱱᱚᱝᱠᱟᱱᱟᱜ ᱞᱟᱹᱜᱤᱫ ᱫᱚ ᱵᱟᱠᱚ ᱡᱩᱢᱤᱫ ᱟᱠᱟᱱᱟ᱾ ᱩᱱᱠᱩ ᱫᱚ ᱵᱷᱳᱴ ᱞᱟᱹᱜᱤᱫ, ᱨᱟᱡᱽᱱᱤᱛᱤ ᱨᱮ ᱛᱤᱸᱜᱩ ᱞᱟᱹᱜᱤᱫ ᱟᱨ ᱟᱠᱚᱣᱟᱜ ᱡᱩᱲᱟᱹ ᱟᱢᱮᱴ ᱞᱟᱹᱜᱤᱫ᱾ ᱟᱫᱚ ᱟᱵᱚᱨᱮᱱ ᱟᱹᱫᱤᱵᱟᱹᱥᱤ ᱫᱚ, ᱜᱚᱢᱠᱮ ᱛᱤᱠᱤᱱ ᱠᱤᱱ ᱢᱮᱱ ᱜᱮᱭᱟ, ᱚᱱᱟ ᱢᱤᱫ ᱞᱮᱠᱟᱛᱮ ᱤᱧᱦᱚᱸ ᱢᱟᱱᱮ ᱥᱟᱹᱨᱤᱭᱟᱜ ᱢᱟ ᱢᱮᱱ ᱦᱩᱭᱩᱜ ᱜᱮᱭᱟ ᱠᱤ ᱥᱮᱛᱟ ᱥᱩᱠᱨᱤ ᱞᱮᱠᱟᱱ ᱦᱚᱲ ᱠᱟᱱᱟ ᱵᱚᱱ, ᱡᱟᱱᱣᱟᱨ ᱵᱚᱨᱟᱵᱚᱨ ᱜᱮ᱾ ᱡᱟᱦᱟᱸᱭ ᱡᱟᱦᱟᱸ ᱥᱮᱫ ᱡᱩᱫᱤ ᱞᱚᱵᱷᱚ ᱡᱤᱱᱤᱥ ᱮ ᱫᱮᱠᱷᱟᱣ ᱵᱚᱱ ᱠᱷᱟᱱ ᱚᱱᱛᱮ ᱜᱮᱠᱚ ᱫᱟᱹᱲᱮᱜᱼᱟ᱾ ᱚᱱᱟ ᱦᱟᱞᱚᱛ ᱦᱩᱭᱩᱜ ᱠᱟᱱᱟ᱾ ᱟᱫᱚ ᱚᱱᱟ ᱞᱮᱠᱟᱛᱮ ᱜᱚᱢᱠᱮ ᱛᱤᱠᱤᱱ ᱜᱮ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ, ᱱᱚᱣᱟ ᱨᱮᱭᱟᱜ ᱦᱚᱸ ᱜᱟᱞᱢᱟᱨᱟᱣ ᱟᱞᱮ ᱵᱟᱭ ᱯᱷᱳᱱ ᱛᱮ ᱪᱟᱞᱟᱜ ᱠᱟᱱᱟ᱾ ᱜᱟᱯᱟ ᱫᱚ ᱯᱩᱨᱟᱹ ᱯᱷᱤᱞᱰ ᱜᱨᱟᱥᱨᱩᱴ ᱞᱮᱵᱮᱞ ᱠᱷᱚᱱ ᱠᱮᱢᱯᱮᱱᱤᱝ ᱪᱟᱞᱟᱜᱼᱟ᱾ ᱟᱨ ᱛᱮᱥᱟᱨ ᱦᱩᱭᱩᱜ ᱠᱟᱱᱟ ᱠᱤ ᱟᱵᱚ ᱥᱟᱨᱱᱟ ᱫᱷᱚᱨᱚᱢ ᱠᱳᱰ ᱢᱟᱱᱭᱚᱛᱟ ᱵᱟᱵᱚ ᱧᱟᱢ ᱟᱠᱟᱫ ᱠᱟᱨᱚᱱ ᱛᱮ ᱟᱵᱚᱣᱟᱜ ᱡᱟᱦᱮᱨ ᱠᱚᱨᱮ ᱱᱚᱣᱟ ᱰᱮᱵᱷᱞᱚᱯᱢᱮᱱᱴ ᱵᱟᱝ ᱦᱩᱭᱩᱜ ᱠᱟᱱᱟ᱾ ᱟᱨ ᱚᱱᱟ ᱠᱟᱨᱚᱱ ᱛᱮ ᱛᱮᱦᱮᱧ ᱱᱤᱛᱚᱝᱟᱜ ᱚᱠᱛᱚ ᱨᱮ ᱢᱩᱬᱩ ᱵᱚᱸᱜᱟ ᱠᱚᱦᱚᱸ ᱩᱲᱤᱥᱥᱟ ᱨᱮᱫᱚ ᱟᱹᱰᱤ ᱜᱟᱱ ᱡᱟᱭᱜᱟ ᱨᱮ ᱚᱱᱠᱟ ᱠᱚ ᱟᱵᱚᱨᱮᱱ ᱡᱟᱦᱟᱸ ᱫᱷᱤᱨᱤ ᱵᱚᱸᱜᱟ ᱥᱮ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱠᱚ, ᱱᱩᱠᱩ ᱠᱚ ᱪᱟᱯᱟᱫ ᱜᱤᱰᱤ ᱠᱟᱛᱮ ᱚᱱᱟ ᱠᱚᱨᱮ RSS ᱨᱮᱱ ᱵᱚᱸᱜᱟ ᱵᱩᱨᱩ ᱠᱚᱦᱚᱸ ᱠᱚ ᱛᱷᱟᱯᱚᱱ ᱟᱵᱚᱱ ᱠᱟᱱᱟ᱾ ᱟᱫᱚ ᱤᱧ ᱱᱚᱣᱟ ᱜᱤᱧ ᱪᱤᱱᱛᱟᱹ ᱵᱟᱲᱟᱭᱮᱫ ᱛᱟᱦᱮᱱ ᱠᱤ ᱟᱵᱚᱣᱟᱜ ᱥᱚᱢᱟᱡᱽ ᱨᱮᱢᱟ ᱠᱚ ᱢᱮᱱᱟ ᱠᱤ ᱟᱵᱚᱣᱟᱜ ᱫᱚ ᱨᱩᱢᱩᱜ ᱟᱹᱰᱤ ᱠᱮᱴᱮᱡᱟ᱾ ᱟᱫᱚ ᱨᱩᱢ ᱠᱟᱛᱮ ᱛᱚᱵᱮ ᱪᱮᱫᱟᱜ ᱱᱤᱛ ᱦᱟᱹᱵᱤᱡ ᱵᱟᱠᱚ ᱧᱟᱢ ᱫᱟᱲᱮᱭᱟᱠᱚ ᱠᱟᱱᱟ? ᱨᱩᱢ ᱠᱟᱛᱮ ᱦᱩᱱᱟᱹᱝ ᱧᱟᱢᱮ ᱫᱚᱨᱠᱟᱨ ᱡᱮ ᱵᱟᱝ ᱱᱩᱭ ᱠᱩᱢᱵᱽᱲᱩ ᱟᱠᱟᱫᱮ, ᱩᱱᱤ ᱢᱟ ᱦᱩᱱᱟᱹᱝ ᱨᱩᱢ ᱨᱩᱢ ᱛᱮ ᱦᱩᱱᱟᱹᱝ ᱫᱟᱹᱲ ᱟᱛᱮ ᱪᱟᱞᱟᱜ ᱠᱟᱛᱷᱟᱭ᱾ ᱡᱟᱦᱟᱸ ᱞᱮᱠᱟ ᱡᱩᱫᱤ ᱯᱩᱞᱤᱥ ᱠᱚ ᱢᱤᱫᱴᱟᱝ ᱥᱮᱛᱟ ᱠᱚ ᱫᱚᱦᱚ ᱠᱟᱠᱚᱣᱟ ᱠᱤ ᱡᱟᱦᱟᱸᱭ ᱜᱮ ᱚᱯᱚᱨᱟᱫᱷᱤ ᱠᱟᱱᱟᱭ, ᱤᱱᱟᱹ ᱠᱷᱟᱱ ᱩᱱᱤ ᱫᱚ ᱡᱷᱤ ᱠᱟᱛᱮ ᱥᱮᱴᱮᱨ ᱛᱟᱦᱮᱸ ᱦᱚᱪᱚᱭ᱾ ᱟᱫᱚ ᱱᱚᱣᱟ ᱠᱚᱫᱚ ᱜᱚᱢᱠᱮ ᱛᱤᱠᱤᱱ ᱠᱤᱱ ᱢᱮᱱ ᱠᱟᱜ ᱢᱮᱡᱤᱠ ᱫᱩᱱᱤᱭᱟᱹ, ᱱᱚᱣᱟ ᱫᱚ ᱮᱲᱮ ᱠᱟᱛᱷᱟ ᱠᱟᱱᱟ᱾ ᱟᱨ ᱡᱟᱦᱟᱸᱭ ᱦᱚᱸ ᱡᱩᱫᱤ ᱨᱩᱢᱩᱜᱼᱟᱭ, ᱩᱱᱤ ᱠᱩᱞᱤᱭᱮ ᱯᱮ ᱠᱤ ᱟᱡᱟᱜ ᱯᱚᱠᱮᱴ ᱨᱮ ᱛᱤᱱᱟᱹᱜ ᱠᱷᱩᱪᱨᱟᱹ ᱟᱨ ᱛᱤᱱᱟᱹᱜ ᱞᱚᱴ ᱞᱟᱹᱭ ᱫᱟᱲᱮᱭᱟᱜ ᱠᱟᱱᱟ, ᱟᱨ ᱰᱮᱴ ᱚᱯᱷ ᱵᱟᱨᱛᱷ ᱡᱩᱫᱤ ᱞᱟᱹᱭ ᱫᱟᱲᱮᱭᱟᱜ ᱠᱟᱱᱟ, ᱯᱨᱚᱠᱨᱤᱛ ᱨᱮ ᱩᱱᱤ ᱫᱚ ᱨᱩᱢᱩᱜ ᱠᱟᱱᱟᱭ᱾ ᱟᱨ ᱵᱟᱝᱠᱷᱟᱱ ᱫᱚ ᱡᱚᱛᱚ ᱱᱚᱣᱟ ᱫᱚ ᱱᱚᱴᱚᱝᱠᱤ, ᱫᱷᱚᱨᱚᱢ ᱧᱩᱛᱩᱢ ᱛᱮ ᱪᱮᱫ ᱱᱚᱣᱟ ᱵᱚᱸᱜᱟ ᱵᱩᱨᱩ ᱧᱩᱛᱩᱢ ᱛᱮ ᱵᱟᱦᱱᱟ ᱵᱟᱡᱤ ᱪᱷᱟᱲᱟ ᱪᱮᱫ ᱦᱚᱸ ᱵᱟᱝ ᱠᱟᱱᱟ᱾ ᱟᱫᱚ ᱚᱱᱠᱟ ᱛᱩᱞᱩᱡ ᱛᱮ ᱟᱞᱮ ᱱᱚᱰᱮ ᱠᱚᱨᱚᱧᱡᱤᱭᱟᱹ ᱨᱮ ᱱᱚᱣᱟ ᱨᱮᱭᱟᱜ ᱜᱟᱞᱢᱟᱨᱟᱣ ᱦᱚᱸ ᱪᱟᱞᱟᱜ ᱠᱟᱱᱟ᱾ ᱟᱨ ᱱᱤᱛᱚᱝ ᱡᱟᱦᱟᱸ ᱟᱵᱚ ᱫᱷᱟᱨᱢᱤᱠ ᱪᱩᱲᱤ ᱡᱩᱫᱤ ᱵᱟᱵᱚ ᱧᱟᱢᱟ, ᱤᱱᱟᱹᱠᱷᱟᱱ ᱟᱵᱚᱨᱮᱱ ᱦᱚᱲ ᱫᱚ ᱥᱟᱹᱨᱤ ᱜᱮᱠᱚ ᱟᱫ ᱪᱟᱵᱟᱜᱼᱟ᱾ ᱟᱨ ᱚᱫᱷᱤᱠᱟᱝᱥᱚ ᱦᱚᱲ ᱫᱚ ᱦᱟᱺᱰᱤ ᱨᱮᱜᱮ ᱠᱚ ᱯᱟᱹᱨᱤ ᱟᱠᱟᱱᱟ᱾ ᱱᱤᱛᱚᱝᱟᱜ ᱥᱚᱢᱚᱭ ᱨᱮ ᱡᱮ ᱟᱵᱚᱣᱟᱜ ᱵᱷᱟᱥᱟ ᱫᱚᱨᱠᱟᱨ, ᱡᱷᱟᱲᱠᱷᱚᱸᱰ ᱨᱟᱡᱽ ᱵᱷᱟᱥᱟ ᱦᱩᱭ ᱞᱮᱱᱠᱷᱟᱱ ᱟᱵᱚᱣᱟᱜ ᱵᱷᱟᱥᱟ ᱛᱮ ᱪᱮ ᱟᱵᱚᱣᱟᱜ ᱯᱟᱹᱨᱥᱤ ᱛᱮ ᱚᱞᱚᱜ ᱯᱟᱲᱦᱟᱣ ᱥᱟᱶ ᱪᱟᱹᱠᱨᱤ ᱠᱚ ᱡᱚᱛᱚᱣᱟᱜ ᱧᱟᱢᱚᱜᱼᱟ ᱟᱨ ᱟᱵᱚᱣᱟᱜ ᱨᱟᱡᱽ ᱵᱮᱱᱟᱜᱼᱟ᱾ ᱟᱨ ᱚᱱᱠᱟᱜᱮ ᱵᱟᱹᱠᱤ ᱡᱟᱦᱟᱸ ᱨᱟᱡᱽ ᱪᱮ ᱩᱲᱤᱥᱥᱟ, ᱵᱮᱝᱜᱚᱞ, ᱟᱥᱟᱢ ᱟᱨ ᱵᱤᱦᱟᱨ ᱪᱮ ᱮᱴᱟᱜ ᱨᱟᱡᱽ ᱠᱚᱨᱮ ᱫᱤᱛᱤᱭᱚ ᱨᱟᱡᱽ ᱵᱷᱟᱥᱟ ᱞᱮᱠᱟᱛᱮ ᱵᱚᱱ ᱧᱟᱢ ᱞᱮᱠᱷᱟᱱ, ᱱᱚᱰᱮ ᱫᱚ ᱟᱵᱚ ᱯᱨᱟᱭᱢᱟᱨᱤ ᱪᱮ ᱚᱝᱜᱚᱱᱵᱟᱲᱤ ᱠᱷᱚᱱ ᱤᱭᱩᱱᱤᱵᱷᱟᱨᱥᱤᱴᱤ ᱦᱟᱹᱵᱤᱡ ᱚᱞᱚᱜ ᱯᱟᱲᱦᱟᱣ ᱥᱟᱶᱛᱮ ᱪᱟᱹᱠᱨᱤ ᱱᱚᱠᱨᱤ ᱦᱚᱸ ᱯᱨᱚᱵᱷᱟᱭᱤᱰ ᱫᱟᱲᱮᱭᱟᱜᱼᱟ, ᱠᱤ ᱟᱵᱚ ᱵᱚᱱ ᱧᱟᱢ ᱫᱟᱲᱮᱭᱟᱜᱼᱟ᱾ ᱟᱨ ᱚᱱᱟ ᱠᱟᱨᱚᱱ ᱛᱮ ᱛᱮᱦᱮᱧ ᱡᱷᱟᱲᱠᱷᱚᱸᱰ ᱨᱮᱦᱚᱸ ᱥᱯᱮᱥᱟᱞ ᱵᱳᱨᱰ ᱜᱮ ᱵᱟᱹᱱᱩᱜ ᱟᱹᱱᱤᱡ᱾ ᱚᱸᱰᱮ ᱫᱚ JPSC ᱨᱮ ᱚᱱᱟ ᱥᱟᱱᱛᱟᱞᱤ ᱵᱳᱨᱰ ᱦᱤᱡᱩᱜ ᱫᱚᱨᱠᱟᱨ᱾ ᱩᱲᱤᱥᱥᱟ ᱨᱮᱦᱚᱸ OPSC, ᱱᱚᱜᱼᱚ ᱱᱚᱝᱠᱟᱱ ᱡᱟᱦᱟᱸ ᱜᱚᱵᱷᱚᱨᱱᱢᱮᱱᱴ ᱟᱜ ᱢᱤᱫᱴᱟᱝ ᱥᱯᱮᱥᱟᱞ ᱡᱟᱦᱟᱸ ᱵᱳᱨᱰ ᱢᱮᱱᱟᱜᱼᱟ, ᱚᱸᱰᱮ ᱚᱱᱟ ᱟᱵᱚᱣᱟᱜ ᱟᱯᱨᱩᱵᱷᱟᱞ ᱧᱟᱢ ᱠᱟᱛᱷᱟ, ᱢᱮᱱᱠᱷᱟᱱ ᱵᱟᱝ ᱧᱟᱢ ᱟᱠᱟᱱᱟ᱾ ᱟᱫᱚ ᱱᱚᱣᱟ ᱜᱮ ᱢᱮᱱᱮᱜᱼᱟᱹᱧ ᱢᱤᱫ ᱞᱮᱠᱟᱛᱮ ᱠᱤ ᱟᱵᱚ ᱱᱤᱛᱚᱝᱟᱜ ᱟᱹᱰᱤᱜᱟᱱ ᱠᱟᱛᱷᱟ ᱜᱮ ᱜᱚᱢᱠᱮ ᱛᱤᱠᱤᱱ ᱢᱟᱹᱠᱤᱱ ᱢᱮᱱ ᱟᱠᱟᱫᱼᱟ, ᱢᱮᱱᱠᱷᱟᱱ ᱟᱵᱚ ᱚᱱᱟ ᱵᱟᱵᱚ ᱠᱟᱹᱢᱤ ᱫᱟᱲᱮᱭᱟᱜ ᱠᱟᱱᱟ᱾ ᱠᱤ ᱢᱟᱱᱮ ᱚᱱᱟ ᱤᱪᱪᱷᱟ ᱵᱟᱝ ᱥᱟᱨᱥᱟᱜ ᱠᱟᱱᱟ, ᱪᱮ ᱟᱵᱚᱣᱟᱜ ᱤᱪᱪᱷᱟ ᱜᱮ ᱵᱟᱭ ᱤᱭᱟᱹᱜ ᱠᱟᱱᱟ᱾ ᱥᱟᱹᱨᱤᱭᱟᱜ ᱠᱟᱹᱢᱤ ᱨᱮ ᱵᱚᱛᱚᱨᱚᱜ ᱟᱨ ᱠᱟᱛᱚᱨᱚᱜ ᱢᱟ ᱵᱟᱭ ᱞᱟᱹᱠᱛᱤᱭᱟ ᱦᱩᱱᱟᱹᱝ᱾ ᱟᱨ ᱱᱚᱛᱮᱱᱟᱜ ᱡᱟᱦᱟᱸ ᱤᱧ ᱯᱟᱦᱴᱟ ᱨᱮᱭᱟᱜ ᱢᱤᱫᱴᱟᱝ ᱥᱳᱥᱟᱞ ᱢᱤᱰᱤᱭᱟ ᱠᱚᱨᱮ ᱚᱱᱠᱟ ᱟᱹᱰᱤ ᱜᱟᱱ ᱦᱚᱲ ᱵᱚ ᱵᱟᱲᱟᱭ ᱟᱠᱟᱫᱼᱟ᱾ ᱟᱫᱚ ᱚᱱᱟ ᱨᱮᱭᱟᱜ ᱫᱚ ᱢᱟᱢᱞᱟ ᱫᱚ 2022 ᱨᱮᱜᱮ ᱟᱵᱚ ᱱᱟᱣᱟ ᱰᱟᱦᱟᱨ ᱛᱮ ᱠᱟᱹᱢᱤ ᱪᱟᱞᱟᱜ ᱠᱟᱱᱟ ᱠᱚᱨᱚᱧᱡᱤᱭᱟᱹ ᱨᱮ᱾ ᱟᱫᱚ ᱩᱱᱠᱩ ᱧᱩᱢ ᱵᱩᱞ ᱢᱟᱛᱟᱞ ᱦᱚᱲ ᱫᱚ ᱟᱵᱚ ᱪᱮᱛᱟᱱ ᱨᱮ ᱩᱱ ᱡᱚᱠᱷᱮᱡ ᱤᱧ ᱴᱷᱤᱠ ᱵᱟᱹᱧ ᱛᱟᱦᱮᱸ ᱞᱮᱱ ᱠᱟᱨᱚᱱ ᱛᱮ, ᱟᱵᱚᱨᱮᱱ 10-11 ᱡᱚᱱ ᱠᱚ ᱛᱟᱦᱮᱸ ᱞᱮᱱ ᱜᱮᱭᱟ ᱥᱮᱸᱜᱮᱞ ᱯᱚᱨᱤᱵᱟᱨ᱾ ᱟᱫᱚ ᱚᱱᱟ ᱪᱮᱛᱟᱱ ᱨᱮ ᱚᱱᱟ ᱦᱟᱢᱞᱟ ᱢᱤᱫᱴᱟᱝ ᱦᱩᱭ ᱞᱮᱱᱟ᱾ ᱟᱫᱚ ᱚᱱᱟ ᱨᱮ ᱟᱫᱚ ᱯᱩᱞᱤᱥ ᱠᱮᱥ ᱥᱮᱫ ᱪᱟᱞᱟᱣ ᱟᱠᱟᱱᱟ᱾ ᱟᱫᱚ ᱚᱱᱟ ᱨᱮᱭᱟᱜ ᱱᱟᱦᱟᱜ ᱱᱚᱰᱮ ᱠᱟᱹᱴᱤᱡ ᱢᱤᱫ ᱞᱮᱠᱟᱛᱮ ᱵᱟᱡᱟᱨ ᱪᱮᱛᱟᱱ ᱨᱮᱜᱮ ᱢᱮᱞᱟ ᱪᱟᱞᱟᱜ ᱠᱟᱱᱟ, ᱢᱮᱞᱟ ᱦᱚᱸᱠᱚ ᱢᱮᱱᱟ᱾ ᱛᱚ ᱚᱱᱟ ᱨᱮ ᱠᱟᱨᱚᱱ ᱛᱮ ᱯᱩᱞᱤᱥ ᱮ ᱢᱮᱱᱟ, ᱦᱟᱯᱮᱧ ᱱᱚᱣᱟ ᱨᱮᱭᱟᱜ ᱱᱟᱦᱟᱜ ᱴᱷᱤᱠᱤᱧ ᱠᱟᱹᱴᱤᱡ ᱪᱟᱵᱟ ᱧᱚᱜ ᱞᱮᱱᱠᱷᱟᱱ ᱱᱚᱣᱟ ᱨᱮᱭᱟᱜ ᱵᱮᱥ ᱠᱮᱴᱮᱡ ᱥᱟᱺᱦᱤᱡ ᱤᱧ ᱡᱟᱸᱪ ᱯᱚᱲᱛᱟᱞ ᱠᱟᱛᱮ ᱱᱚᱣᱟ ᱪᱮᱛᱟᱱ ᱨᱤᱧ ᱠᱟᱨᱣᱟᱭᱤᱧ ᱢᱮᱱ ᱠᱮᱜᱼᱟᱭ᱾ ᱟᱫᱚ ᱱᱚᱝᱠᱟ ᱠᱟᱛᱮ ᱤᱧᱟᱹᱜ ᱢᱟᱢᱞᱟ ᱫᱚ ᱯᱮᱱᱰᱤᱝ ᱨᱮ ᱢᱮᱱᱟᱜᱼᱟ, ᱵᱟᱝ ᱦᱩᱭ ᱟᱠᱟᱱᱟ᱾ ᱟᱫᱚ ᱱᱚᱣᱟ ᱨᱮᱭᱟᱜ ᱫᱚ ᱟᱵᱚ ᱜᱚᱢᱠᱮ ᱛᱤᱠᱤᱱ ᱦᱚᱸ ᱪᱤᱱᱛᱟᱹ ᱨᱮᱭᱟᱜ ᱵᱟᱝ ᱞᱟᱹᱠᱛᱤ ᱠᱟᱱᱟ ᱠᱤ ᱱᱚᱛᱮ ᱡᱮᱦᱮᱛᱩ ᱤᱧ ᱢᱤᱱᱟᱹᱧᱟ ᱟᱨ ᱵᱟᱹᱠᱤ ᱦᱚᱸ ᱚᱱᱠᱟ ᱠᱤᱪᱷᱩ ᱠᱚᱢ ᱵᱮᱥᱤ ᱥᱟᱯᱳᱨᱴᱚᱨ ᱢᱮᱱᱟᱜ ᱠᱚᱣᱟ, ᱟᱨ ᱱᱚᱰᱮ ᱯᱩᱞᱤᱥ ᱦᱚᱸ ᱱᱟᱦᱟᱜ ᱟᱨ ᱢᱤᱰᱤᱭᱟ ᱵᱟᱞᱟ ᱦᱚᱸ, ᱛᱚ ᱱᱚᱣᱟ ᱥᱚᱢᱵᱷᱚᱵᱚᱜᱼᱟ᱾ ᱟᱨ ᱚᱱᱠᱟ ᱫᱚ ᱱᱤᱛᱚᱝ ᱟᱹᱛᱩ ᱴᱚᱞᱟ ᱨᱮ ᱡᱟᱦᱟᱸ ᱵᱚᱱ ᱧᱮᱞ ᱧᱟᱢᱮᱫ ᱠᱚᱣᱟ, ᱚᱠᱟᱨᱮ ᱡᱟᱛᱨᱟ ᱦᱩᱭᱩᱜ ᱠᱟᱱᱟ, ᱚᱠᱟᱨᱮ ᱯᱨᱟᱭᱤᱡᱽ ᱮᱢ ᱦᱩᱭᱩᱜ ᱠᱟᱱᱟ, ᱚᱠᱟᱨᱮ ᱯᱷᱩᱴᱵᱚᱞ ᱮᱱᱮᱡᱚᱜ ᱠᱟᱱᱟ, ᱢᱟᱱᱮ ᱚᱱᱠᱟᱱᱟᱜ ᱨᱮᱜᱮ ᱡᱩᱢᱤᱫ ᱢᱮᱱᱟᱜ ᱠᱚᱣᱟ᱾ ᱢᱮᱱᱠᱷᱟᱱ ᱟᱵᱚᱣᱟᱜ ᱡᱟᱦᱟᱸ ᱡᱟᱹᱛᱤ ᱫᱷᱚᱨᱚᱢ ᱪᱮ ᱦᱟᱥᱟ ᱵᱷᱟᱥᱟ, ᱱᱚᱝᱠᱟᱱᱟᱜ ᱡᱟᱦᱟᱸ ᱜᱚᱢᱠᱮ ᱛᱤᱠᱤᱱᱟᱜ ᱟᱡᱮᱱᱰᱟ, ᱡᱮ ᱟᱹᱛᱩ ᱨᱮ ᱱᱤᱥᱟᱹ ᱵᱚ ᱪᱟᱵᱟᱭᱟ, ᱟᱹᱛᱩ ᱨᱮ ᱥᱩᱞᱩᱠ ᱥᱟᱹᱜᱟᱹᱭ ᱵᱚ ᱫᱚᱦᱚᱭᱟ, ᱟᱨ ᱫᱤᱠᱩ ᱨᱮᱱ ᱵᱚᱸᱜᱟ ᱵᱩᱨᱩ ᱠᱚ ᱱᱩᱠᱩ ᱠᱚ ᱵᱟᱵᱚ ᱫᱮᱵᱟ ᱥᱮᱵᱟ ᱠᱚᱣᱟ᱾ ᱛᱚ ᱱᱚᱜᱼᱚ ᱱᱚᱝᱠᱟᱱᱟᱜ ᱡᱟᱦᱟᱸ ᱟᱡᱮᱱᱰᱟ ᱜᱚᱢᱠᱮ ᱛᱤᱠᱤᱱᱟᱜ ᱢᱮᱱᱟᱜᱼᱟ, ᱟᱨ ᱛᱮᱦᱮᱧ ᱟᱵᱚᱨᱮᱱ ᱦᱚᱲ ᱨᱮᱸᱜᱮᱡ ᱚᱨᱮᱡ ᱜᱮ ᱦᱚᱲ ᱜᱮ ᱰᱟᱹᱱ ᱫᱚᱥᱚᱜᱚᱜ ᱠᱟᱱᱟ ᱠᱚ᱾ ᱦᱟᱱᱮ ᱦᱚᱞᱟ ᱢᱟᱦᱫᱮᱨ ᱡᱟᱦᱟᱸ ᱳᱭᱮᱥᱴ ᱵᱮᱝᱜᱚᱞ ᱨᱮ ᱯᱮ ᱦᱚᱲ ᱠᱚ ᱢᱟᱨᱰᱟᱨ ᱟᱠᱟᱫ ᱠᱚᱣᱟ᱾ ᱛᱚ ᱱᱚᱝᱠᱟ ᱫᱤᱱᱟᱹᱢ ᱜᱮ ᱪᱟᱞᱟᱜ ᱠᱟᱱᱟ᱾ ᱟᱫᱚ ᱜᱚᱢᱠᱮ ᱛᱤᱠᱤᱱ ᱢᱤᱫᱴᱟᱝ ᱠᱤᱱ ᱢᱮᱱ ᱟᱠᱟᱫ ᱠᱤ ᱡᱟᱦᱟᱸ ᱛᱤᱱ ᱵᱷᱳᱨ ᱟᱵᱚ ᱥᱚᱢᱟᱡᱽ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱵᱟᱭ ᱪᱟᱵᱟᱜᱼᱟ, ᱩᱱ ᱵᱷᱳᱨ ᱫᱚ ᱟᱹᱫᱤᱵᱟᱹᱥᱤ ᱠᱚᱣᱟᱜ ᱞᱮᱛᱟᱲ ᱵᱤᱱᱟᱥ ᱜᱮ ᱦᱩᱭᱩᱜᱼᱟ᱾ ᱟᱫᱚ ᱚᱱᱠᱟ ᱜᱮ ᱯᱨᱟᱭ ᱦᱩᱭᱩᱜ ᱠᱟᱱᱟ᱾ ᱟᱫᱚ ᱮᱱᱛᱮ ᱨᱮᱦᱚᱸ ᱟᱞᱮ ᱞᱮ ᱤᱪᱪᱷᱟᱹ ᱟᱠᱟᱫᱼᱟ ᱠᱤ ᱡᱟᱦᱟᱸ ᱞᱮᱠᱟ ᱨᱮᱜᱮ ᱟᱞᱮ ᱥᱚᱢᱵᱷᱚᱵ ᱦᱚᱪᱚᱭᱟᱞᱮ ᱫᱟᱨᱟᱭ ᱠᱟᱱ 23 ᱢᱟᱨᱪ 2026 ᱫᱚ ᱟᱞᱮ ᱱᱚᱛᱮ ᱠᱷᱚᱱ ᱥᱟᱸᱜᱮ ᱛᱮᱞᱮ ᱪᱟᱞᱟᱜᱼᱟ ᱟᱨ ᱢᱟᱨᱟᱝ ᱥᱚᱠᱛᱤ ᱫᱮᱠᱷᱟᱣ ᱦᱩᱭᱩᱜᱼᱟ, ᱛᱟᱠᱤ ᱟᱵᱚ ᱡᱟᱦᱮᱨ ᱛᱷᱟᱱ ᱢᱟᱹᱡᱷᱤ ᱛᱷᱟᱱ ᱠᱚᱨᱮ ᱵᱚ ᱵᱚᱸᱜᱟᱜ ᱠᱟᱱᱟ, ᱟᱵᱚᱣᱟᱜ ᱫᱷᱚᱨᱚᱢ ᱠᱳᱰ ᱵᱟᱹᱱᱩᱜ ᱠᱟᱨᱚᱱ ᱛᱮ ᱛᱮᱦᱮᱧ ᱥᱟᱸᱜᱮ ᱦᱚᱲ ᱮᱴᱟᱜ ᱫᱷᱚᱨᱚᱢ ᱥᱮᱫ ᱠᱚ ᱪᱟᱞᱟᱜ ᱠᱟᱱᱟ᱾ ᱟᱨ ᱱᱚᱣᱟ ᱨᱮᱭᱟᱜ ᱪᱮᱫ ᱞᱮᱠᱟᱨᱮ ᱟᱞᱮ ᱢᱚᱭᱩᱨᱵᱷᱚᱸᱡᱽ ᱡᱤᱞᱟᱹ ᱨᱮ ᱱᱟᱯᱟᱭ ᱛᱮ ᱜᱮᱞᱮ ᱵᱤᱞᱤ ᱦᱚᱪᱚᱭᱟᱞᱮ, ᱥᱚᱯᱷᱚᱞ ᱞᱮ ᱦᱩᱭ ᱦᱚᱪᱚᱭᱟ, ᱟᱫᱚ ᱚᱱᱟ ᱞᱟᱹᱜᱤᱫ ᱟᱹᱰᱤ ᱛᱚᱨᱡᱽ ᱯᱚᱨ ᱱᱚᱛᱮ ᱦᱚᱸ ᱥᱟᱹᱨᱫᱤ ᱟᱞᱮ ᱯᱟᱦᱴᱟ ᱥᱮᱫ ᱠᱷᱚᱱᱟᱜ ᱪᱟᱞᱟᱜ ᱠᱟᱱᱟ᱾ ᱟᱫᱚ ᱱᱤᱝᱠᱟᱹ ᱫᱷᱟᱨᱟ ᱜᱮ ᱜᱚᱢᱠᱮ ᱤᱧ ᱠᱷᱟᱴᱚ ᱛᱮ ᱠᱟᱛᱷᱟᱧ ᱛᱷᱩᱠᱟᱹᱢ ᱫᱚᱦᱚᱭᱮᱫᱼᱟ ᱛᱟᱵᱚᱱ᱾ ᱢᱟ ᱥᱟᱱᱟᱢ ᱠᱚᱜᱮ ᱡᱚᱦᱟᱨ᱾